ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱦᱮᱢᱚᱱᱛ ᱥᱚᱨᱮᱱᱟᱜ ᱢᱤᱫᱴᱮᱱ ᱥᱟᱱᱛᱷᱟᱞᱤ ᱯᱷᱤᱞᱢ ᱦᱤᱡᱩᱜ ᱠᱟᱱᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮᱯᱮ ᱛᱟᱦᱮᱱ ᱛᱟᱵᱚᱱᱟ᱾ ᱛᱚ ᱱᱚᱣᱟ ᱡᱟᱦᱟᱸ ᱯᱷᱤᱞᱢ ᱦᱤᱡᱩᱜ ᱠᱟᱱᱟ, ᱱᱚᱣᱟ ᱯᱷᱤᱞᱢ ᱨᱮᱱᱟᱜ ᱧᱩᱛᱩᱢ ᱫᱚ ᱠᱟᱱᱟ ᱥᱚᱢᱟᱡᱽ ᱥᱤᱠᱟᱹᱨᱤᱭᱟᱹ᱾ ᱫᱟᱜᱚᱜ ᱨᱮᱦᱚᱸ, ᱪᱟᱦᱮ ᱥᱮᱨᱢᱟ ᱞᱟᱸᱫᱩᱲᱚᱜ ᱨᱮᱦᱚᱸ, ᱟᱢ ᱫᱚᱢ ᱤᱧ ᱠᱟᱱᱟ ᱵᱟᱪᱷᱟ, ᱟᱢ ᱫᱚᱢ ᱤᱧ ᱠᱟᱱᱟ᱾ ᱟᱨ ᱱᱚᱣᱟ ᱯᱷᱤᱞᱢ ᱫᱚ ᱟᱵᱚᱣᱟᱜ ᱥᱟᱱᱟᱢ ᱠᱷᱚᱱ ᱞᱟᱦᱟ ᱨᱮᱫᱚ ᱵᱚᱱ ᱧᱮᱞ ᱧᱟᱢᱟ ᱜᱤᱨᱤᱰᱤ ᱨᱮᱱᱟᱜ ᱥᱤᱱᱮᱢᱟ ᱦᱚᱞ ᱨᱮ᱾ ᱡᱮᱭᱥᱮ ᱟᱯᱮ ᱡᱚᱛᱚ ᱦᱚᱲ ᱯᱮ ᱵᱟᱲᱟᱭ ᱜᱮᱭᱟ, ᱡᱤᱛᱠᱟᱹᱨ ᱫᱩᱢᱠᱟ ᱨᱮᱱᱟᱜ ᱥᱤᱱᱮᱢᱟ ᱦᱚᱞ ᱨᱮᱵᱚᱱ ᱧᱮᱞ ᱠᱮᱫᱟ ᱟᱨ ᱢᱤᱱᱤ ᱥᱚᱨᱳᱡᱽ ᱡᱟᱢᱛᱟᱲᱟ ᱨᱮᱦᱚᱸ ᱵᱚᱱ ᱧᱮᱞ ᱠᱮᱫᱟ᱾ ᱛᱚᱵᱮ ᱜᱟᱛᱮ ᱠᱚ, ᱱᱚᱣᱟ ᱡᱟᱦᱟᱸ ᱯᱷᱤᱞᱢ ᱦᱤᱡᱩᱜ ᱠᱟᱱᱟ, ᱟᱹᱰᱤ ᱡᱚᱞᱫᱤ ᱦᱟᱸᱜ ᱱᱚᱣᱟ ᱨᱮᱱᱟᱜ ᱴᱨᱮᱞᱟᱨ ᱨᱤᱞᱤᱡᱚᱜᱼᱟ ᱟᱨ ᱟᱹᱰᱤ ᱡᱚᱞᱫᱤ ᱦᱟᱸᱜ ᱱᱚᱣᱟ ᱯᱷᱤᱞᱢ ᱦᱚᱸᱵᱚᱱ ᱧᱮᱞ ᱧᱟᱢᱟ ᱟᱵᱚᱣᱟᱜ ᱡᱷᱟᱲᱠᱷᱚᱸᱰ ᱨᱮᱱᱟᱜ ᱜᱤᱨᱤᱰᱤ ᱡᱮᱞᱟ ᱨᱮᱱᱟᱜ ᱥᱤᱱᱮᱢᱟ ᱦᱚᱞ ᱨᱮ᱾ ᱛᱚᱵᱮ ᱜᱟᱛᱮ ᱠᱚ, ᱱᱚᱣᱟ ᱯᱷᱤᱞᱢ ᱠᱮ ᱵᱟᱨᱮ ᱛᱮᱵᱚᱱ ᱵᱟᱲᱟᱭᱟ, ᱡᱮᱭᱥᱮ ᱠᱤ ᱞᱟᱹᱭ ᱠᱮᱫᱟ, ᱥᱚᱢᱟᱡᱽ ᱥᱤᱠᱟᱹᱨᱤᱭᱟᱹ ᱱᱚᱣᱟ ᱥᱟᱱᱛᱷᱟᱞᱤ ᱯᱷᱤᱞᱢ ᱨᱮᱱᱟᱜ ᱧᱩᱛᱩᱢ ᱠᱟᱱᱟ᱾ ᱱᱚᱣᱟ ᱨᱮᱱ ᱥᱴᱳᱨᱤ ᱨᱟᱭᱴᱟᱨ ᱫᱚ ᱠᱟᱱᱟ ᱞᱟᱞᱩ ᱢᱟᱨᱟᱱᱰᱤ ᱟᱨ ᱢᱤᱭᱩᱡᱤᱠ ᱫᱚ ᱯᱩᱱᱠᱮᱥ ᱠᱩᱢᱟᱨ ᱮ ᱛᱮᱭᱟᱨ ᱠᱟᱜᱼᱟ᱾ ᱟᱨ ᱱᱚᱣᱟ ᱯᱷᱤᱞᱢ ᱨᱮ ᱮᱠᱴᱟᱨ ᱮᱠᱴᱨᱮᱥ ᱠᱮ ᱨᱩᱯ ᱨᱮᱵᱚᱱ ᱧᱮᱞ ᱠᱚᱣᱟ, ᱩᱱᱠᱩ ᱫᱚᱠᱚ ᱦᱩᱭᱩᱜ ᱠᱟᱱᱟ ᱡᱚᱭᱫᱤᱯ ᱴᱩᱰᱩ ᱵᱚᱱ ᱧᱮᱞ ᱧᱟᱢᱮᱭᱟ, ᱟᱱᱩ ᱦᱮᱢᱵᱨᱚᱢ ᱵᱚᱱ ᱧᱮᱞ ᱧᱟᱢᱮᱭᱟ, ᱡᱟᱦᱟᱸᱭ ᱫᱚ ᱩᱱᱤ ᱟᱱᱩ ᱦᱮᱢᱵᱨᱚᱢ ᱜᱮ, ᱡᱟᱦᱟᱸᱭ ᱫᱚ ᱟᱯᱮ ᱟᱭᱢᱟ ᱜᱟᱱ ᱥᱟᱱᱛᱷᱟᱞᱤ ᱮᱞᱵᱟᱢ ᱨᱮᱯᱮ ᱧᱮᱞ ᱠᱟᱫᱮᱭᱟ, ᱞᱟᱞ ᱜᱷᱟᱜᱽᱨᱟ ᱦᱤᱨᱳᱭᱤᱱ ᱦᱚᱸ ᱢᱮᱱᱛᱮ ᱠᱚ ᱵᱟᱲᱟᱭᱮᱭᱟ ᱟᱨ ᱥᱟᱱᱛᱷᱟᱞᱤ ᱨᱮᱱ ᱴᱨᱮᱱᱰᱤᱝ ᱦᱤᱨᱳᱭᱤᱱ ᱢᱮᱱᱛᱮ ᱩᱱᱤ ᱫᱚᱵᱚᱱ ᱵᱟᱲᱟᱭᱮᱭᱟ᱾ ᱛᱚ ᱩᱱᱤ ᱟᱱᱩ ᱦᱮᱢᱵᱨᱚᱢ, ᱟᱨ ᱦᱩᱭᱩᱜ ᱠᱟᱱᱟ ᱩᱨᱢᱤᱞᱟ ᱠᱤᱥᱠᱩ ᱟᱨ ᱜᱚᱱᱮᱥ ᱦᱮᱢᱵᱨᱚᱢ, ᱥᱟᱛ ᱨᱮᱵᱚᱱ ᱧᱮᱞ ᱧᱟᱢᱮᱭᱟ ᱦᱮᱢᱚᱱᱛ ᱥᱚᱨᱮᱱ᱾ ᱜᱟᱛᱮ ᱠᱚ, ᱩᱱᱤ ᱦᱮᱢᱚᱱᱛ ᱥᱚᱨᱮᱱ ᱫᱚ ᱵᱟᱝ, ᱡᱟᱦᱟᱸᱭ ᱦᱮᱢᱚᱱᱛ ᱥᱚᱨᱮᱱ ᱫᱚ ᱡᱷᱟᱲᱠᱷᱚᱸᱰ ᱨᱮᱱ ᱯᱩᱨᱵ CM ᱮ ᱛᱟᱦᱮᱸ ᱞᱮᱱᱟ, ᱢᱚᱛᱞᱚᱵ ᱢᱩᱠᱷᱭᱚᱢᱚᱱᱛᱨᱤ ᱛᱟᱦᱮᱸ ᱞᱮᱱᱟ, ᱩᱱᱤ ᱦᱮᱢᱚᱱᱛ ᱥᱚᱨᱮᱱ ᱫᱚ ᱵᱟᱝ, ᱱᱩᱭ ᱫᱚ ᱚᱱᱠᱟᱱᱤᱡ ᱦᱮᱢᱚᱱᱛ ᱥᱚᱨᱮᱱ ᱠᱟᱱᱟᱭ, ᱡᱟᱦᱟᱸ ᱫᱚ ᱢᱤᱫᱴᱮᱡ ᱤᱭᱩᱴᱩᱵᱟᱨ ᱠᱟᱱᱟᱭ ᱟᱨ ᱜᱤᱨᱤᱰᱤ ᱡᱮᱞᱟ ᱨᱮᱱ ᱥᱟᱱᱟᱢ ᱠᱷᱚᱱ ᱢᱟᱨᱟᱝ ᱤᱭᱩᱴᱩᱵᱟᱨ ᱠᱟᱱᱟᱭ ᱜᱟᱛᱮ ᱠᱚ᱾ ᱛᱚᱵᱮ ᱵᱚᱦᱚᱛ ᱡᱚᱞᱫᱤ ᱦᱟᱸᱜ ᱵᱚᱱ ᱧᱮᱞ ᱧᱟᱢᱟ ᱱᱚᱣᱟ ᱥᱟᱱᱛᱷᱟᱞᱤ ᱯᱷᱤᱞᱢ, ᱧᱮᱞ ᱛᱟᱵᱚᱱ ᱯᱮ, ᱪᱮᱫᱟᱜ ᱥᱮ ᱱᱚᱝᱠᱟᱱᱟᱜ ᱥᱟᱱᱛᱷᱟᱞᱤ ᱯᱷᱤᱞᱢ ᱫᱚ ᱟᱹᱰᱤ ᱠᱚᱢ ᱵᱮᱱᱟᱜᱼᱟ, ᱢᱤᱫᱴᱮᱱ ᱥᱚᱢᱟᱡᱽ ᱠᱷᱚᱱ ᱨᱤᱞᱮᱴᱮᱰ ᱢᱮᱱᱟᱜᱼᱟ᱾ ᱟᱨ ᱟᱯᱮ ᱱᱚᱣᱟ ᱯᱷᱤᱞᱢ ᱧᱮᱞ ᱠᱟᱛᱮ ᱠᱚᱢᱮᱱᱴ ᱛᱟᱵᱚᱱ ᱯᱮ ᱠᱤ ᱱᱚᱣᱟ ᱪᱮᱫ ᱞᱮᱠᱟ ᱜᱤᱨᱤᱰᱤ ᱨᱮᱱ ᱠᱚᱲᱟ ᱠᱚᱣᱟᱜ ᱠᱩᱨᱩᱢᱩᱴᱩ ᱛᱮ, ᱦᱮᱢᱚᱱᱛ ᱥᱚᱨᱮᱱᱟᱜ ᱠᱩᱨᱩᱢᱩᱴᱩ ᱛᱮ, ᱩᱢᱮᱥ ᱦᱟᱸᱥᱫᱟ ᱱᱚᱣᱟ ᱨᱮᱱ ᱰᱟᱭᱨᱮᱠᱴᱚᱨ ᱫᱚ ᱠᱟᱱ ᱛᱟᱵᱚᱱᱟᱭ, ᱰᱟᱭᱨᱮᱠᱴᱚᱨ ᱫᱚ ᱦᱩᱭᱩᱜ ᱠᱟᱱᱟ ᱩᱢᱮᱥ ᱦᱟᱸᱥᱫᱟ᱾ ᱛᱚ ᱩᱢᱮᱥ ᱦᱟᱸᱥᱫᱟ ᱟᱜ ᱰᱟᱭᱨᱮᱠᱥᱚᱱ ᱛᱮ ᱱᱚᱣᱟ ᱡᱟᱦᱟᱸ ᱥᱟᱱᱛᱷᱟᱞᱤ ᱯᱷᱤᱞᱢ ᱵᱮᱱᱟᱣ ᱠᱟᱱᱟ ᱥᱚᱢᱟᱡᱽ ᱥᱤᱠᱟᱹᱨᱤᱭᱟᱹ, ᱱᱚᱣᱟ ᱪᱮᱫ ᱞᱮᱠᱟ ᱦᱩᱭᱩᱜᱼᱟ ᱦᱟᱸᱜ ᱵᱟᱝ ᱦᱩᱭᱩᱜᱼᱟ, ᱡᱚᱛᱚᱣᱟᱜ ᱡᱟᱱᱠᱟᱨᱤ ᱦᱟᱸᱜ ᱯᱷᱤᱞᱢ ᱧᱮᱞ ᱠᱟᱛᱮ ᱜᱮᱵᱚᱱ ᱵᱟᱲᱟᱭ ᱫᱟᱲᱮᱭᱟᱜᱼᱟ᱾ ᱛᱚᱵᱮ ᱜᱟᱛᱮ ᱠᱚ, ᱟᱹᱰᱤ ᱟᱹᱰᱤ ᱥᱟᱨᱦᱟᱣ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ ᱚᱱᱟ ᱞᱟᱹᱜᱤᱫ ᱛᱮ᱾ ᱟᱨ ᱱᱚᱝᱠᱟ ᱜᱮ ᱥᱟᱱᱛᱷᱟᱞᱤ ᱮᱞᱵᱟᱢ, ᱥᱟᱱᱛᱷᱟᱞᱤ ᱯᱷᱤᱞᱢ, ᱥᱟᱱᱛᱷᱟᱞᱤ ᱱᱤᱭᱩᱡᱽ ᱠᱷᱚᱱ ᱨᱤᱞᱮᱴᱮᱰ ᱡᱟᱦᱟᱸ ᱜᱮ ᱥᱟᱱᱛᱷᱟᱞᱤ ᱦᱚᱲ ᱞᱟᱹᱜᱤᱫ, ᱟᱹᱫᱤᱵᱟᱹᱥᱤ ᱞᱟᱹᱜᱤᱫ, ᱥᱟᱱᱛᱷᱟᱞ ᱞᱟᱹᱜᱤᱫ ᱤᱢᱯᱚᱨᱴᱮᱱᱴ ᱛᱟᱦᱮᱱᱟ, ᱚᱱᱠᱟᱱᱟᱜ ᱠᱷᱚᱵᱚᱨ ᱫᱚ ᱱᱚᱣᱟ ᱪᱮᱱᱮᱞ ᱨᱮᱯᱮ ᱧᱮᱞ ᱧᱟᱢ ᱛᱟᱵᱚᱱᱟ᱾ ᱛᱚᱵᱮ ᱜᱟᱛᱮ ᱠᱚ, ᱪᱮᱱᱮᱞ ᱨᱮᱯᱮ ᱱᱟᱭᱟ ᱜᱮᱭᱟ ᱛᱚ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱛᱟᱵᱚᱱ ᱯᱮ᱾ ᱟᱨ ᱱᱚᱣᱟ ᱡᱟᱦᱟᱸ ᱯᱷᱤᱞᱢ ᱤᱧ ᱞᱟᱹᱭ ᱠᱮᱫᱟ, ᱱᱚᱣᱟ ᱯᱷᱤᱞᱢ ᱫᱚ ᱵᱚᱦᱚᱛ ᱡᱚᱞᱫᱤ ᱦᱟᱸᱜ ᱵᱚᱱ ᱧᱮᱞ ᱧᱟᱢᱟ ᱡᱷᱟᱲᱠᱷᱚᱸᱰ ᱨᱮᱱᱟᱜ ᱜᱤᱨᱤᱰᱤ ᱡᱮᱞᱟ ᱨᱮᱱᱟᱜ ᱥᱤᱱᱮᱢᱟ ᱦᱚᱞ ᱨᱮ᱾